ᱥᱟᱹᱜᱩᱱ ᱡᱚᱦᱟᱨ ᱛᱟᱦᱮᱸᱭᱮᱱᱟ᱾ ᱟᱨ ᱧᱮᱞᱮᱫ ᱠᱟᱱ ᱱᱚᱣᱟ ᱫᱚᱯᱮ ᱧᱮᱞ ᱧᱟᱢ ᱮᱫᱟ ᱥᱤᱛᱟᱹᱨᱟᱹᱱᱤ ᱦᱟᱸᱥᱫᱟ ᱚᱯᱷᱤᱥᱤᱭᱟᱞ ᱪᱮᱱᱮᱞ᱾ ᱛᱚ ᱚᱱᱟ ᱞᱟᱹᱜᱤᱫ ᱛᱮ ᱥᱟᱱᱟᱢ ᱠᱚᱜᱮ ᱥᱟᱹᱜᱩᱱ ᱫᱟᱨᱟᱢ ᱛᱟᱦᱮᱸᱭᱮᱱᱟ᱾ ᱟᱨ ᱛᱮᱦᱮᱧ ᱢᱤᱫᱴᱟᱝ ᱱᱚᱝᱠᱟᱱ ᱨᱩᱥᱤᱠᱟ ᱥᱟᱞᱟᱜ ᱧᱟᱯᱟᱢ ᱦᱩᱭ ᱠᱟᱱᱟ ᱢᱤᱫ ᱡᱟᱭᱜᱟ ᱨᱮ᱾ ᱛᱚ ᱩᱱᱤ ᱵᱚᱱ ᱠᱩᱞᱤᱭᱮᱭᱟ ᱢᱟᱱᱮ ᱚᱠᱟ ᱡᱟᱭᱜᱟ ᱠᱷᱚᱱᱮ ᱦᱮᱡ ᱠᱟᱱᱟ ᱟᱨ ᱩᱱᱤ ᱥᱟᱞᱟᱜ ᱵᱚᱱ ᱩᱯᱨᱩᱢᱚᱜᱼᱟ᱾ ᱛᱚ ᱪᱮᱫ ᱛᱟᱭ ᱧᱩᱛᱩᱢ, ᱚᱠᱟᱨᱮ ᱛᱟᱦᱮᱱᱟᱭ ᱟᱨ ᱪᱮᱫ ᱞᱮᱠᱟ, ᱩᱱᱤ ᱫᱚ ᱦᱩᱭᱩᱜ ᱠᱟᱱᱟᱭ ᱢᱤᱫᱴᱟᱝ ᱥᱮᱨᱮᱧ ᱨᱩᱥᱤᱠᱟ, ᱵᱟᱰᱚᱦᱤ ᱠᱷᱚᱱ, ᱵᱟᱰᱚᱦᱤ ᱦᱚᱸ ᱠᱟᱱᱟᱭ ᱥᱮᱨᱮᱧ ᱨᱩᱥᱤᱠᱟ᱾ ᱟᱨ ᱡᱷᱚᱛᱚ ᱥᱮᱫ ᱛᱮᱜᱮ ᱢᱮᱱᱟᱭᱟ, ᱠᱟᱹᱨᱤᱜᱚᱨ ᱦᱚᱸ ᱢᱮᱱᱟᱭᱟ᱾ ᱛᱚ ᱚᱱᱠᱟᱱ ᱨᱩᱥᱤᱠᱟ ᱥᱟᱞᱟᱜ ᱵᱚᱱ ᱧᱟᱯᱟᱢᱚᱜᱼᱟ, ᱪᱚᱞᱚ ᱵᱚᱱ ᱧᱮᱞᱮᱭᱟ, ᱩᱱᱤ ᱥᱟᱞᱟᱜ ᱵᱚᱱ ᱩᱯᱨᱩᱢᱚᱜᱼᱟ᱾ ᱪᱚᱞᱚ ᱮᱱᱠᱷᱟᱱ ᱚᱱᱛᱮ ᱜᱮᱵᱚᱱ ᱪᱟᱞᱟᱣ ᱞᱮᱱᱤᱡ ᱜᱮ᱾ ᱡᱚᱦᱟᱨ ᱜᱮ ᱡᱚᱦᱟᱨ ᱵᱟᱹᱵᱩ᱾ ᱡᱚᱦᱟᱨ ᱜᱮ᱾ ᱛᱚ ᱱᱩᱭ ᱫᱚ ᱧᱮᱞᱮ ᱠᱟᱱᱟ ᱵᱚᱱ, ᱢᱟᱹᱱ ᱜᱳᱯᱤᱱᱟᱛᱷ ᱴᱩᱰᱩ ᱜᱚᱢᱠᱮ ᱛᱟᱹᱠᱤᱱ ᱠᱟᱱᱟ ᱠᱤᱱ᱾ ᱛᱚ ᱩᱱᱤᱭᱟᱜ ᱢᱚᱪᱟ ᱠᱷᱚᱱ ᱜᱮᱵᱚᱱ ᱠᱟᱹᱴᱤᱡ ᱵᱚᱱ ᱟᱸᱡᱚᱢᱟ ᱩᱱᱠᱤᱱᱟᱜ ᱧᱩᱛᱩᱢ, ᱟᱹᱛᱩ ᱫᱤᱥᱚᱢ ᱚᱠᱟᱨᱮ᱾ ᱛᱚ ᱡᱚᱦᱟᱨ ᱜᱮ ᱵᱟᱹᱵᱩ, ᱦᱮᱸ? ᱦᱮᱸ, ᱡᱚᱦᱟᱨ᱾ ᱛᱚ ᱧᱩᱛᱩᱢ ᱠᱟᱹᱴᱤᱡ, ᱟᱢᱟᱜ ᱩᱯᱨᱩᱢ ᱠᱟᱹᱴᱤᱡ ᱮᱢ ᱞᱟᱹᱭ ᱞᱮᱠᱷᱟᱱ ᱵᱷᱟᱜᱮ ᱠᱚᱜᱼᱟ, ᱦᱮᱸ᱾ ᱫᱤᱥᱚᱢ ᱦᱚᱲ ᱥᱟᱢᱟᱝ ᱨᱮ ᱠᱟᱹᱴᱤᱡ᱾ ᱤᱧᱟᱹᱜ ᱡᱚᱦᱟᱨ ᱜᱮ ᱥᱟᱱᱟᱢ ᱠᱚ᱾ ᱤᱧᱟᱹᱜ ᱧᱩᱛᱩᱢ ᱫᱚ ᱦᱩᱭᱩᱜ ᱠᱟᱱᱟ ᱜᱳᱯᱤᱱᱟᱛᱷ ᱴᱩᱰᱩ᱾ ᱟᱨ ᱟᱹᱛᱩ ᱫᱤᱥᱚᱢ ᱫᱚ ᱦᱩᱭᱩᱜ ᱠᱟᱱᱟ, ᱟᱹᱛᱩ ᱫᱚ ᱵᱤᱨᱜᱟᱹᱲᱤᱭᱟᱹ᱾ ᱟᱨ ᱵᱤᱨᱜᱟᱹᱲᱤᱭᱟᱹ, ᱚᱱᱟ ᱫᱚ ᱚᱠᱟ ᱵᱤᱨᱜᱟᱹᱲᱤᱭᱟᱹ ᱡᱮᱞᱟ ᱠᱟᱱᱟ? ᱦᱮᱸ, ᱚᱱᱟ ᱫᱚ ᱡᱷᱟᱲᱜᱨᱟᱢ ᱡᱮᱞᱟ᱾ ᱟᱪᱪᱷᱟ᱾ ᱦᱮᱸ᱾ ᱟᱨ ᱥᱤᱞᱫᱟᱹ ᱢᱩᱞᱩᱠ ᱥᱮ ᱪᱮᱫ ᱦᱳᱭ, ᱞᱮᱠᱟ? ᱥᱤᱞᱫᱟᱹ ᱢᱩᱞᱩᱠ, ᱟᱪᱪᱷᱟ᱾ ᱯᱳᱥᱴ ᱚᱯᱷᱤᱥ ᱵᱷᱟᱱᱰᱟᱨᱩ, ᱟᱪᱪᱷᱟ᱾ ᱦᱮᱸ, ᱛᱷᱟᱱᱟ ᱵᱤᱱᱯᱩᱨ᱾ ᱟᱪᱪᱷᱟ᱾ ᱛᱚ ᱱᱤᱛᱚᱜ ᱫᱚ ᱟᱢ ᱪᱮᱫ ᱠᱚᱢ ᱡᱷᱟᱲᱜᱨᱟᱢ ᱡᱮᱞᱟ, ᱪᱤᱠᱟᱹᱭᱮᱫᱟ? ᱦᱮᱸ᱾ ᱤᱧ ᱫᱚ ᱱᱤᱛᱚᱜ ᱫᱚ ᱠᱚᱞᱮᱡᱽ ᱨᱮᱧ ᱯᱟᱲᱦᱟᱜ ᱠᱟᱱᱟ, ᱥᱤᱞᱫᱟᱹ ᱠᱚᱞᱮᱡᱽ ᱨᱮᱜᱮ, ᱥᱤᱞᱫᱟᱹ ᱟᱪᱪᱷᱟ᱾ ᱪᱚᱱᱫᱨᱚᱥᱮᱠᱷᱚᱨ ᱠᱚᱞᱮᱡᱽ ᱨᱮ ᱥᱟᱱᱛᱟᱲᱤ ᱰᱤᱯᱟᱨᱴᱢᱮᱱᱴ ᱨᱮ᱾ ᱟᱪᱪᱷᱟ᱾ ᱢᱟᱪᱮᱫ ᱞᱮᱠᱟᱛᱮ ᱢᱮᱱᱟᱜ ᱟᱠᱟᱫᱤᱧᱟ᱾ ᱟᱪᱪᱷᱟ᱾ ᱛᱚ ᱚᱱᱟ ᱥᱟᱞᱟᱜ ᱛᱮ ᱟᱨᱚ ᱱᱚᱣᱟ ᱯᱟᱲᱦᱟᱣ ᱢᱟ ᱪᱟᱞᱟᱜ ᱠᱟᱱ ᱜᱮ, ᱚᱱᱟ ᱥᱟᱞᱟᱜ ᱛᱮ ᱟᱨᱚ ᱪᱮᱫ ᱠᱚᱢ ᱪᱤᱠᱟᱹᱭᱮᱫ ᱛᱟᱵᱚᱱᱟ ᱟᱨᱠᱤ? ᱦᱮᱸ, ᱟᱨᱤᱧ ᱤᱭᱟᱹᱭᱮᱫᱟ ᱵᱤᱥᱥᱚ ᱵᱷᱟᱨᱚᱛᱤ ᱥᱟᱱᱛᱤᱱᱤᱠᱮᱛᱚᱱ ᱨᱮ᱾ ᱟᱪᱪᱷᱟ᱾ ᱟᱨ ᱚᱸᱰᱮ ᱠᱷᱚᱱ PhDᱧ ᱠᱚᱨᱟᱣ ᱮᱫᱟ, ᱥᱟᱱᱛᱟᱞᱤ, ᱟᱵᱚᱱᱟᱜ ᱥᱟᱱᱛᱟᱞᱤ ᱡᱟᱦᱟᱸ ᱴᱨᱮᱰᱤᱥᱚᱱᱟᱞ ᱥᱮᱫᱟᱭ ᱡᱩᱜᱽ ᱠᱷᱚᱱ ᱡᱟᱦᱟᱸ ᱟᱵᱚᱣᱟᱜ ᱦᱮᱡ ᱟᱹᱜᱩ ᱟᱠᱟᱱᱟ, ᱟᱪᱪᱷᱟ᱾ ᱚᱱᱟ ᱪᱮᱛᱟᱱ ᱨᱮ PhDᱧ ᱠᱚᱨᱟᱣ ᱮᱫᱟ, ᱨᱩ ᱟᱨ ᱮᱱᱮᱡ ᱟᱨ ᱥᱮᱨᱮᱧ᱾ ᱟᱪᱪᱷᱟ, ᱚᱱᱟ ᱟᱪᱪᱷᱟ᱾ ᱯᱮᱭᱟ ᱤᱭᱟᱹ ᱪᱮᱛᱟᱱ ᱨᱮᱜᱮ, ᱟᱪᱪᱷᱟ᱾ ᱦᱮᱸ, PhDᱧ ᱠᱚᱨᱟᱣᱮᱫ ᱠᱟᱱᱟ ᱦᱟᱸᱜ᱾ ᱟᱪᱪᱷᱟ᱾ ᱛᱚ ᱛᱟᱦᱮᱸ ᱫᱚ ᱢᱟᱱᱮ ᱚᱠᱟ, ᱟᱯᱮ ᱢᱟ ᱞᱟᱹᱭ ᱠᱮᱫᱟᱢ, ᱵᱤᱨ ᱜᱟᱹᱰᱭᱟᱹ ᱥᱮ ᱚᱠᱟᱨᱮ? ᱦᱳᱭ᱾ ᱟᱹᱛᱩ, ᱛᱚ ᱛᱟᱦᱮᱸ ᱫᱚ ᱚᱠᱟᱨᱮᱢ ᱛᱟᱦᱮᱱ ᱠᱟᱱᱟ? ᱢᱟᱱᱮ ᱚᱸᱰᱮ ᱠᱷᱚᱱᱟᱜ ᱜᱮᱢ ᱦᱤᱡᱩᱜ ᱥᱮᱱᱚᱜ ᱠᱟᱱᱟ ᱥᱮ? ᱵᱟᱝ, ᱥᱤᱞᱫᱟᱹ ᱨᱮ ᱱᱟᱦᱟᱜ ᱵᱷᱟᱲᱟ ᱚᱲᱟᱜ ᱨᱮ ᱛᱟᱦᱮᱱ ᱦᱩᱭᱩᱜ ᱠᱟᱱᱟ, ᱥᱤᱞᱫᱟᱹ ᱨᱮᱜᱮ ᱛᱟᱦᱮᱱ ᱦᱩᱭᱩᱜ ᱠᱟᱱᱟ᱾ ᱟᱪᱪᱷᱟ, ᱟᱪᱪᱷᱟ᱾ ᱛᱚ ᱚᱲᱟᱜ ᱠᱚᱨᱮ ᱚᱠᱚᱭ ᱠᱚ ᱢᱮᱱᱟᱜ ᱠᱚᱣᱟ? ᱚᱲᱟᱜ ᱨᱮᱫᱚ ᱟᱭᱳ ᱢᱮᱱᱟᱭᱟ, ᱵᱟᱵᱟ, ᱵᱟᱱᱟ ᱦᱚᱲ ᱜᱮ ᱢᱮᱱᱟᱜ ᱠᱤᱱᱟ᱾ ᱟᱪᱪᱷᱟ, ᱟᱨ ᱦᱩᱰᱤᱧ ᱵᱚᱭᱦᱟ ᱢᱮᱱᱟᱭᱟ, ᱟᱨ ᱢᱟᱹᱭ ᱫᱚ ᱤᱧ ᱠᱷᱚᱡ, ᱤᱧ ᱜᱤᱧ ᱢᱟᱨᱟᱝᱟ᱾ ᱟᱪᱪᱷᱟ, ᱟᱪᱪᱷᱟ᱾ ᱢᱟᱹᱭ ᱫᱚ ᱛᱟᱞᱟᱭᱤᱡ ᱠᱟᱱᱟᱭ ᱟᱨ ᱵᱟᱹᱵᱩ ᱦᱩᱰᱤᱧ ᱢᱮᱱᱟᱭᱟ᱾ ᱟᱪᱪᱷᱟ᱾ ᱟᱫᱚ ᱢᱟᱹᱭ ᱫᱚᱞᱮ ᱜᱚᱝ ᱠᱟᱫᱮᱭᱟ᱾ ᱟᱪᱪᱷᱟ, ᱢᱟᱱᱮ ᱢᱤᱫ ᱨᱮᱜᱮ ᱢᱮᱱᱟᱜ ᱯᱮᱭᱟ? ᱦᱳᱭ, ᱢᱤᱫ ᱨᱮᱜᱮ ᱢᱮᱱᱟᱜ ᱞᱮᱭᱟ᱾ ᱟᱪᱪᱷᱟ, ᱟᱫᱚ ᱟᱹᱰᱤ ᱱᱟᱯᱟᱭ ᱠᱟᱛᱷᱟ᱾ ᱛᱚ ᱟᱸᱡᱚᱢ ᱟᱠᱟᱫᱟᱞᱮ ᱡᱮ ᱟᱢ ᱫᱚ ᱢᱟᱱᱮ ᱨᱩᱥᱤᱠᱟ ᱦᱚᱲ ᱠᱟᱱᱟᱢ, ᱡᱮ ᱠᱩᱲᱤ ᱜᱤᱫᱽᱨᱟᱹ ᱠᱚᱲᱟ ᱜᱤᱫᱽᱨᱟᱹ ᱵᱟᱱᱟᱨ ᱟᱲᱟᱝ ᱛᱮᱢ ᱥᱮᱨᱮᱧᱟ᱾ ᱦᱮᱸ᱾ ᱛᱚ ᱟᱸᱡᱚᱢ ᱦᱚᱸ ᱟᱸᱡᱚᱢ ᱠᱟᱱᱟ, ᱤᱭᱩᱴᱤᱭᱩᱵᱽ ᱨᱮ ᱟᱸᱡᱚᱢ ᱦᱩᱭ ᱠᱟᱱᱟ, ᱧᱮᱞ ᱦᱩᱭ ᱠᱟᱱᱟ᱾ ᱛᱚ ᱚᱱᱟᱜᱮ ᱟᱢ ᱢᱟᱱᱮ ᱛᱤᱱᱟᱹᱜ ᱩᱢᱮᱨ ᱠᱷᱚᱱᱮᱢ ᱥᱮᱬᱟᱭᱮᱫ ᱛᱟᱦᱮᱸᱫ, ᱡᱮ ᱟᱢ ᱱᱚᱜᱼᱚᱭ ᱪᱮᱫ ᱞᱮᱠᱟᱛᱮᱢ, ᱛᱤᱥ ᱠᱷᱚᱱᱮᱢ ᱪᱮᱫ ᱠᱮᱫᱟ ᱟᱢ ᱪᱮᱫ ᱞᱮᱠᱟᱛᱮ ᱱᱚᱣᱟ ᱟᱢ ᱯᱷᱤᱢᱮᱞ ᱟᱲᱟᱝ, ᱢᱟᱱᱮ ᱠᱩᱲᱤ ᱦᱚᱯᱚᱱᱟᱜ ᱟᱲᱟᱝ ᱛᱮ ᱟᱢᱮᱢ ᱥᱮᱨᱮᱧᱟ ᱟᱨᱠᱤ? ᱱᱚᱣᱟ ᱫᱚ ᱪᱮᱫ ᱠᱟᱛᱮᱢ ᱢᱚᱱᱮ ᱠᱮᱫᱟ? ᱢᱟᱱᱮ ᱯᱟᱹᱦᱤᱞ ᱠᱷᱚᱱᱟᱜ ᱜᱮ ᱱᱚᱝᱠᱟ ᱵᱟᱱᱟᱨ ᱟᱲᱟᱝ ᱛᱮᱢ ᱥᱮᱨᱮᱧᱮᱫ ᱛᱟᱦᱮᱸᱫ ᱥᱮ ᱠᱚᱲᱟ ᱦᱚᱯᱚᱱᱟᱜ ᱟᱲᱟᱝ ᱛᱮᱜᱮᱢ ᱥᱮᱨᱮᱧᱮᱫ ᱛᱟᱦᱮᱸᱫ ᱯᱳᱭᱞᱳ? ᱟᱫᱚ ᱩᱱ ᱫᱚ ᱜᱤᱫᱽᱨᱟᱹ ᱩᱢᱮᱨ ᱠᱷᱚᱱ ᱜᱤᱧ ᱥᱮᱨᱮᱧ ᱟᱠᱟᱫᱟ ᱛᱚ, ᱜᱤᱫᱽᱨᱟᱹ ᱩᱢᱮᱨ ᱫᱚ ᱚᱱᱠᱟ ᱢᱚᱴᱟ ᱟᱲᱟᱝ ᱫᱚ ᱵᱟᱝ ᱛᱟᱦᱮᱸ ᱠᱟᱱᱟ, ᱜᱤᱫᱽᱨᱟᱹ ᱫᱚ ᱠᱟᱹᱡ ᱱᱟᱱᱦᱟ ᱟᱲᱟᱝ ᱜᱮ ᱛᱟᱦᱮᱱᱟ᱾ ᱦᱳᱭ, ᱦᱳᱭ, ᱜᱤᱫᱽᱨᱟᱹ ᱫᱚ ᱜᱤᱫᱽᱨᱟᱹ ᱠᱟᱹᱴᱤᱡ ᱡᱚᱠᱷᱚᱱᱮᱢ ᱛᱟᱦᱮᱱᱟ, ᱱᱟᱱᱦᱟ ᱜᱮ ᱛᱟᱦᱮᱱᱟ᱾ ᱟᱫᱚ ᱠᱤᱪᱷᱩᱴᱟᱜ ᱫᱚ᱾ ᱦᱳᱭ, ᱵᱚᱭᱚᱥ ᱢᱟᱱᱮ ᱡᱚᱛᱚᱢ ᱦᱟᱨᱟ ᱤᱫᱤᱜᱼᱟ, ᱛᱚᱛᱚ ᱟᱫᱚ ᱠᱚᱲᱟ ᱜᱤᱫᱽᱨᱟᱹ ᱢᱚᱴᱟ ᱤᱫᱤᱜᱼᱟ, ᱠᱚᱲᱟ ᱜᱤᱫᱽᱨᱟᱹ ᱫᱚ᱾ ᱟᱫᱚ ᱩᱱᱠᱩ ᱠᱟᱹᱴᱤᱡ ᱠᱷᱚᱡ ᱜᱤᱧ ᱥᱮᱨᱮᱧ ᱛᱟᱦᱮᱸᱫ ᱤᱧ ᱫᱚ᱾ ᱟᱪᱪᱷᱟ, ᱟᱪᱪᱷᱟ᱾ ᱟᱹᱰᱤ ᱦᱩᱰᱤᱧ ᱠᱷᱚᱡ ᱠᱞᱟᱥ 6, 7 ᱥᱮᱫ ᱠᱷᱚᱱ ᱜᱤᱧ ᱥᱮᱨᱮᱧ ᱛᱟᱦᱮᱸᱫ᱾ ᱚᱱᱟ ᱫᱚ ᱦᱩᱭᱩᱜ ᱠᱟᱱᱟ 19 ᱢᱟᱱᱮ 19, 97, 8, ᱟᱪᱪᱷᱟ᱾ ᱚᱱᱠᱟ 2000 ᱥᱟᱞ ᱢᱟᱲᱟᱝ ᱠᱷᱚᱡ ᱜᱤᱧ ᱥᱮᱨᱮᱧ ᱛᱟᱦᱮᱸᱫ ᱟᱨᱠᱤ᱾ ᱟᱪᱪᱷᱟ, ᱟᱪᱪᱷᱟ᱾ ᱦᱳᱭ, ᱚᱱᱟ ᱠᱷᱚᱱ ᱜᱮ ᱥᱮᱨᱮᱧ ᱥᱮᱨᱮᱧ ᱛᱮ ᱟᱪᱪᱷᱟ, ᱢᱟᱱᱮ ᱥᱮᱨᱮᱧ ᱥᱮᱨᱮᱧ ᱛᱮ ᱟᱫᱚᱢ ᱚᱱᱟ ᱟᱲᱟᱝ ᱜᱮᱢ ᱫᱚᱦᱚ ᱠᱟᱫᱟ ᱟᱨᱠᱤ᱾ ᱫᱚᱦᱚ ᱠᱟᱫᱟ᱾ ᱚᱱᱟ ᱫᱚ ᱯᱨᱮᱠᱴᱤᱥ ᱟᱸᱡᱚᱢ ᱠᱟᱫᱟᱹᱧ, ᱠᱞᱟᱥ 5 ᱨᱮ ᱡᱚᱠᱷᱚᱱ ᱤᱧ ᱯᱟᱲᱦᱟᱜ ᱛᱟᱦᱮᱸᱫ, ᱩᱱ ᱥᱚᱢᱚᱭ ᱚᱱᱮ ᱦᱚᱯᱚᱱ ᱵᱟ ᱛᱟᱠᱚ ᱚᱱᱟ ᱠᱮᱥᱮᱴ ᱤᱭᱟᱹ ᱛᱟᱦᱮᱸ ᱠᱟᱱᱟ, ᱟᱪᱪᱷᱟ, ᱟᱪᱪᱷᱟ᱾ ᱴᱮᱯ ᱨᱮᱠᱚᱨᱰᱟᱨ, ᱟᱨ ᱚᱱᱮ ᱥᱤᱢᱚᱞ ᱴᱩᱰᱩᱣᱟᱜ ᱥᱮᱨᱮᱧ ᱦᱩᱭᱩᱜᱼᱟ᱾ ᱦᱮᱸ, ᱩᱱ ᱫᱚ ᱯᱟᱹᱦᱤᱞ ᱫᱚ ᱥᱤᱢᱚᱞ ᱴᱩᱰᱩᱣᱟᱜ ᱥᱮᱨᱮᱧ ᱜᱮ᱾ ᱠᱚᱲᱟ ᱠᱩᱲᱤ ᱵᱟᱨᱭᱟ ᱨᱟᱦᱟ ᱛᱮ ᱥᱮᱨᱮᱧ ᱛᱟᱦᱮᱸᱫ᱾ ᱟᱪᱪᱷᱟ, ᱟᱪᱪᱷᱟ᱾ ᱟᱫᱚ ᱚᱱᱟ ᱟᱸᱡᱚᱢ ᱟᱸᱡᱚᱢ ᱛᱮ ᱞᱟᱹᱭᱟᱠᱚ ᱱᱚᱣᱟ ᱫᱚ ᱠᱚᱲᱟ ᱜᱤᱫᱽᱨᱟᱹ ᱜᱮ, ᱠᱚᱲᱟ ᱦᱚᱯᱚᱱ ᱜᱮ ᱥᱮᱨᱮᱧ ᱠᱟᱫᱟᱭ ᱥᱮ ᱠᱩᱲᱤ ᱦᱚᱯᱚᱱ ᱞᱮᱠᱟ ᱟᱨᱠᱤ᱾ ᱠᱩᱲᱤ ᱦᱚᱯᱚᱱ ᱞᱮᱠᱟ ᱥᱮᱨᱮᱧ ᱠᱟᱫᱟᱭ᱾ ᱟᱪᱪᱷᱟ᱾ ᱛᱟᱦᱚᱞᱮ ᱚᱱᱟ ᱟᱸᱡᱚᱢ ᱛᱮ ᱢᱤᱫᱴᱟᱝ ᱚᱠᱟ ᱞᱮᱠᱟ ᱢᱟᱱᱮ ᱢᱚᱱᱮᱨᱮ ᱚᱱᱟ ᱫᱚ ᱵᱷᱤᱛᱤᱨ ᱨᱮ ᱛᱟᱦᱮᱸᱭᱮᱱᱟ᱾ ᱟᱪᱪᱷᱟ᱾ ᱟᱫᱚ ᱯᱳᱭᱞᱳ ᱫᱚ ᱫᱚᱢᱮᱧ ᱞᱟᱡᱟᱜ ᱛᱟᱦᱮᱸᱫ ᱥᱮᱨᱮᱧ ᱠᱚᱫᱚ᱾ ᱟᱪᱪᱷᱟ᱾ ᱦᱮᱸ, ᱥᱮᱨᱮᱧ ᱠᱷᱟᱱ ᱫᱚ ᱫᱚᱢᱮᱧ ᱞᱟᱡᱟᱣ ᱜᱤᱧ ᱵᱩᱡᱷᱟᱹᱣ ᱛᱟᱦᱮᱸᱫ ᱦᱚᱲ ᱥᱟᱢᱟᱝ ᱨᱮ, ᱥᱮ ᱵᱚᱛᱚᱨᱚᱜ ᱛᱟᱦᱮᱸᱫ ᱤᱧ᱾ ᱟᱪᱪᱷᱟ᱾ ᱟᱫᱚ ᱥᱮᱨᱮᱧ ᱥᱮᱨᱮᱧ ᱛᱮ ᱚᱱᱟ ᱟᱥᱮᱠᱟ ᱥᱟᱞᱟᱜ 7, ᱦᱳᱭ, 7, 8 ᱠᱷᱚᱱ, 6, 7 ᱠᱷᱚᱱ ᱚᱱᱠᱟ ᱜᱮ ᱡᱚᱯᱲᱟᱣ ᱦᱩᱭᱱᱟ᱾ ᱟᱞᱮ ᱟᱹᱛᱩ ᱨᱮᱜᱮ ᱵᱨᱟᱧᱪ ᱛᱟᱦᱮᱸ ᱠᱟᱱᱟ, ᱵᱤᱨᱜᱟᱲᱤᱭᱟ ᱵᱮᱱᱤᱭᱟᱰᱤ ᱟᱥᱮᱠᱟ ᱵᱨᱟᱧᱪ ᱛᱟᱦᱮᱸ ᱠᱟᱱᱟ᱾ ᱟᱪᱪᱷᱟ᱾ ᱟᱫᱚ ᱚᱸᱰᱮ ᱠᱷᱚᱱ ᱜᱮ ᱟᱫᱚ ᱚᱞᱪᱤᱠᱤ ᱡᱮᱢᱚᱱ ᱥᱮᱬᱟ ᱦᱩᱭᱱᱟ᱾ ᱟᱪᱪᱷᱟ᱾ ᱦᱮᱸ, ᱚᱞᱪᱤᱠᱤ ᱥᱟᱶ ᱥᱟᱶᱛᱮ ᱟᱫᱚ ᱤᱭᱟᱹ ᱦᱚᱸ, ᱢᱤᱫᱩᱱ ᱠᱚᱨᱮ ᱥᱟᱱᱛᱟᱲᱟᱜ ᱚᱱᱟ ᱤᱭᱟᱹ ᱟᱥᱮᱠᱟ ᱠᱚᱨᱮᱱᱟᱜ᱾ ᱟᱪᱪᱷᱟ, ᱟᱪᱪᱷᱟ᱾ ᱟᱫᱚ ᱠᱚ ᱪᱟᱞᱟᱣ ᱦᱩᱭᱱᱟ, ᱚᱸᱰᱮ ᱠᱷᱚᱱ ᱜᱮ ᱟᱫᱚ ᱠᱚ ᱞᱟᱹᱭᱫᱟ ᱟᱵᱚᱱᱟᱜ ᱱᱚᱣᱟ ᱠᱟᱞᱪᱟᱨᱟᱞ ᱡᱮ ᱟᱵᱚᱱᱟᱜ ᱴᱨᱮᱰᱤᱥᱚᱱᱟᱞ ᱮᱱᱮᱡ ᱥᱮᱨᱮᱧ, ᱡᱩᱣᱟᱹᱱ ᱠᱚᱠᱚ ᱮᱴᱟᱜ ᱥᱮᱫᱚᱜ ᱠᱟᱱᱟ, ᱮᱴᱟᱜ ᱨᱟᱦᱟ ᱛᱮᱠᱚ ᱥᱮᱨᱮᱧ ᱮᱫᱟ, ᱟᱵᱚᱱᱟᱜ ᱢᱟᱞᱚᱴᱚᱜ ᱠᱟᱱᱟ ᱵᱟᱹᱭ ᱵᱟᱹᱭᱛᱮ, ᱱᱩᱠᱩ ᱡᱩᱫᱤ ᱮᱴᱟᱜ ᱥᱮᱫ ᱠᱚ ᱪᱟᱞᱟᱜᱼᱟ, ᱚᱱᱠᱟᱱ ᱠᱚ ᱜᱚᱢᱠᱮ ᱠᱚ, ᱚᱱᱠᱟᱱ ᱠᱚ ᱧᱩᱛᱩᱢᱟᱱ ᱜᱟᱹᱠᱷᱩᱲᱤᱭᱟᱹ ᱜᱚᱢᱠᱮ ᱠᱚ ᱚᱱᱟ ᱠᱚ ᱵᱷᱟᱥᱚᱱ ᱵᱟᱲᱟᱭ, ᱞᱟᱹᱭ ᱵᱟᱲᱟᱭᱟᱠᱚ᱾ ᱟᱫᱚ ᱚᱸᱰᱮ ᱜᱤᱫᱽᱨᱟᱹ ᱠᱷᱚᱱ ᱤᱧ ᱟᱸᱡᱚᱢ ᱠᱮᱫᱟ ᱚᱠᱟ ᱞᱮᱠᱟ ᱪᱚ, ᱟᱫᱚ ᱤᱧ ᱦᱚᱸ ᱢᱚᱱᱮ ᱨᱮ ᱵᱩᱡᱷᱟᱹᱣ ᱠᱮᱫᱟ ᱡᱮ ᱱᱚᱣᱟ ᱫᱚ ᱥᱟᱹᱨᱤ ᱜᱮᱛᱚ, ᱦᱮᱸ ᱥᱮ, ᱱᱚᱣᱟ ᱫᱚ ᱟᱵᱚᱱᱟᱜ ᱵᱟᱹᱭ ᱵᱟᱹᱭ ᱛᱮ ᱟᱫ ᱞᱮᱱᱠᱷᱟᱱ ᱟᱵᱚᱱᱟᱜ ᱮᱱᱮᱡ ᱥᱮᱨᱮᱧ, ᱛᱟᱦᱚᱞᱮ ᱟᱹᱰᱤ ᱢᱟᱨᱟᱝ ᱡᱟᱹᱛᱤᱭᱟᱜ ᱠᱷᱚᱛᱤ ᱦᱩᱭᱩᱜᱼᱟ, ᱥᱟᱱᱛᱟᱲ ᱡᱟᱹᱛᱤᱭᱟᱜ᱾ ᱟᱪᱪᱷᱟ᱾ ᱟᱫᱚ ᱚᱱᱟ ᱠᱷᱚᱱ ᱜᱮ ᱟᱫᱚ ᱤᱧ ᱚᱱᱟ ᱢᱚᱱᱮᱧ ᱤᱭᱟᱹ ᱠᱮᱫᱟ, ᱢᱚᱱᱮᱢ ᱜᱚᱴᱟ ᱠᱮᱫᱟ ᱡᱮ ᱢᱟᱱᱮ, ᱟᱪᱪᱷᱟ ᱵᱟᱹᱵᱩ, ᱦᱮᱸ᱾ ᱡᱮ ᱦᱚᱸᱜᱼᱚᱭ ᱟᱢᱮᱢ ᱞᱟᱹᱭᱫᱟ ᱠᱟᱹᱴᱤᱡ ᱠᱷᱚᱱ ᱜᱮᱢ ᱥᱮᱬᱟ ᱠᱟᱫᱟ ᱱᱚᱣᱟ ᱥᱮᱨᱮᱧ ᱨᱮᱱᱟᱜ, ᱢᱟᱱᱮ, ᱛᱚ ᱱᱚᱣᱟ ᱫᱚ ᱟᱢ ᱜᱚᱲᱚᱢ ᱦᱟᱲᱟᱢ ᱜᱚᱲᱚᱢ ᱵᱩᱲᱦᱤ ᱥᱮ ᱟᱭᱳ ᱵᱟᱵᱟ ᱴᱷᱮᱱ ᱠᱷᱚᱱᱟᱜ ᱥᱮ ᱚᱠᱟ ᱞᱮᱠᱟ, ᱪᱮᱫ ᱞᱮᱠᱟᱛᱮ ᱱᱚᱣᱟ ᱞᱟᱭᱤᱱ ᱨᱮᱢ ᱦᱮᱡ, ᱪᱮᱫ ᱠᱟᱛᱮᱢ ᱥᱮᱬᱟ ᱠᱮᱫᱟ ᱟᱢ ᱡᱮᱧ ᱥᱮᱨᱮᱧᱟ ᱟᱨᱠᱤ? ᱯᱳᱭᱞᱳ ᱫᱚ ᱚᱱᱟ ᱡᱟᱦᱟᱸ ᱢᱤᱫᱩᱱ ᱠᱚᱨᱮ, ᱟᱥᱮᱠᱟ ᱢᱤᱫᱩᱱ ᱠᱚᱨᱮ ᱜᱮ ᱥᱮᱬᱟ, ᱪᱟᱞᱟᱣ ᱠᱟᱛᱮ ᱚᱸᱰᱮ ᱜᱚᱢᱠᱮ ᱠᱚᱣᱟᱜ ᱚᱱᱟ ᱠᱟᱛᱷᱟ ᱠᱚ ᱟᱸᱡᱚᱢ ᱠᱟᱛᱮ ᱡᱮ ᱟᱵᱚᱱᱟᱜ ᱢᱟᱞᱚᱴᱚᱜ ᱠᱟᱱᱟ ᱥᱮᱨᱮᱧ ᱠᱚ, ᱩᱱᱠᱷᱟᱱ ᱜᱮ ᱟᱪᱪᱷᱟ, ᱟᱪᱪᱷᱟ᱾ ᱟᱫᱚ ᱡᱮ ᱡᱩᱣᱟᱹᱱ ᱠᱚ ᱮᱴᱟᱜ ᱥᱮᱫ ᱠᱚ ᱢᱚᱦᱰᱟᱜ ᱠᱟᱱᱟ᱾ ᱟᱪᱪᱷᱟ, ᱦᱮᱸ, ᱟᱫᱚ ᱩᱱ ᱠᱷᱚᱱ ᱜᱮ ᱟᱫᱚ ᱥᱮᱨᱮᱧ ᱨᱮᱱᱟᱜ ᱢᱤᱫᱴᱟᱝ ᱨᱟᱹᱥᱠᱟᱹ ᱦᱮᱡ ᱮᱱᱟ ᱡᱮ ᱱᱚᱣᱟ ᱠᱚ ᱵᱟᱧᱪᱟᱣ ᱦᱩᱭᱩᱜᱼᱟ, ᱛᱟᱦᱚᱞᱮ ᱱᱤᱡᱮ ᱦᱚᱸ ᱥᱮᱨᱮᱧ ᱦᱩᱭᱩᱜᱼᱟ᱾ ᱟᱪᱪᱷᱟ᱾ ᱟᱫᱚ ᱚᱱᱠᱟ ᱠᱟᱛᱮ ᱨᱮᱰᱤᱭᱳ ᱟᱸᱡᱚᱢ ᱛᱮ, ᱢᱟᱨᱟᱝᱵᱟ ᱨᱮᱰᱤᱭᱳ ᱛᱟᱦᱮᱸ ᱠᱟᱱᱟ, ᱟᱫᱚ ᱥᱟᱱᱛᱟᱲᱤ ᱟᱠᱷᱲᱟᱧ ᱟᱸᱡᱚᱢ ᱛᱟᱦᱮᱸᱜᱼᱟ᱾ ᱟᱪᱪᱷᱟ, ᱟᱪᱪᱷᱟ᱾ ᱦᱮᱸ, ᱛᱚ ᱚᱸᱰᱮ ᱨᱮᱰᱤᱭᱳ ᱥᱮᱱᱴᱟᱨ ᱨᱮ ᱟᱠᱷᱲᱟ ᱟᱸᱡᱚᱢ ᱠᱟᱛᱮ ᱟᱫᱚ ᱚᱱᱟ ᱠᱚᱧ ᱢᱩᱠᱷᱚᱥᱛᱚ, ᱚᱱᱟ ᱥᱮᱨᱮᱧ ᱠᱚ ᱥᱮᱬᱟ ᱠᱟᱛᱮ ᱟᱫᱚ ᱜᱟᱹᱭ ᱜᱩᱯᱤ ᱠᱚᱨᱮ, ᱵᱤᱨ ᱠᱚᱨᱮᱧ ᱥᱮᱨᱮᱧ ᱵᱟᱲᱟᱭ ᱛᱟᱦᱮᱸᱫ᱾ ᱯᱳᱭᱞᱳ ᱫᱚᱧ ᱞᱟᱡᱟᱜ ᱛᱟᱦᱮᱸᱫ ᱫᱚᱢᱮ᱾ ᱟᱪᱪᱷᱟ᱾ ᱵᱟᱝᱠᱷᱟᱱ ᱵᱤᱨ ᱠᱚᱨᱮ ᱠᱷᱟᱱ ᱫᱚ ᱫᱟᱱᱟᱝ ᱨᱮ, ᱵᱩᱫᱟᱹ ᱫᱟᱱᱟᱝ ᱨᱮᱢ ᱥᱮᱨᱮᱧᱟ, ᱚᱠᱚᱭ ᱥᱮᱨᱮᱧ ᱫᱚ ᱵᱟᱢ ᱧᱮᱞ ᱧᱟᱢ ᱠᱚᱣᱟ᱾ ᱦᱮᱸ, ᱚᱱᱠᱟ ᱠᱟᱛᱮ ᱟᱫᱚᱧ ᱥᱮᱨᱮᱧ ᱵᱟᱲᱟᱭ ᱛᱟᱦᱮᱸᱫ᱾ ᱟᱨ ᱥᱮᱨᱮᱧ ᱥᱮᱨᱮᱧ ᱛᱮ ᱟᱫᱚ ᱦᱮᱵᱤᱴ ᱢᱤᱫᱴᱟᱝ ᱦᱩᱭᱮᱱ ᱠᱷᱟᱱ ᱟᱫᱚ ᱵᱟᱹᱫᱽ ᱠᱚᱨᱮ ᱦᱚᱸ ᱜᱩᱯᱤ ᱛᱩᱞᱩᱡ ᱦᱚᱸᱧ ᱥᱮᱨᱮᱧ ᱵᱟᱲᱟᱭᱟ᱾ ᱟᱪᱪᱷᱟ, ᱟᱨ ᱟᱪᱪᱷᱟ᱾ ᱥᱟᱨᱟᱫᱤᱱ ᱜᱤᱧ ᱥᱮᱨᱮᱧᱟ, ᱯᱟᱲᱦᱟᱜ ᱯᱟᱲᱦᱟᱜ ᱦᱚᱸᱧ ᱯᱟᱲᱦᱟᱜᱼᱟ᱾ ᱟᱨ ᱵᱳᱭ ᱠᱚᱢ ᱤᱫᱤ ᱠᱟᱜᱼᱟ ᱥᱮ ᱪᱮᱫ ᱞᱮᱠᱟ ᱜᱩᱯᱤ ᱴᱟᱺᱰᱤ ᱨᱮ? ᱜᱩᱯᱤ ᱴᱟᱺᱰᱤ ᱦᱚᱸ ᱵᱳᱭ ᱦᱚᱸᱧ ᱤᱫᱤ ᱜᱮ ᱛᱟᱦᱮᱸᱫ᱾ ᱟᱪᱪᱷᱟ᱾ ᱤᱫᱤ ᱜᱤᱭᱟᱹᱧ, ᱵᱳᱭ ᱠᱚᱦᱚᱸᱧ ᱯᱟᱲᱦᱟᱜᱼᱟ, ᱢᱟᱡᱷᱮ ᱢᱟᱡᱷᱮᱧ ᱥᱮᱨᱮᱧᱟ᱾ ᱛᱟᱨᱯᱚᱨᱮ ᱤᱭᱟᱹ ᱨᱮᱦᱚᱸᱧ, ᱚᱲᱟᱜ ᱨᱮᱦᱚᱸ, ᱟᱪᱪᱷᱟ᱾ ᱦᱮᱸ, 1-1 ᱜᱷᱚᱱᱴᱟ ᱜᱟᱱᱤᱧ ᱯᱟᱲᱦᱟᱣᱱᱟ, ᱛᱟᱨᱯᱚᱨᱮ ᱵᱟᱨᱭᱟ ᱜᱟᱱ ᱟᱨᱦᱚᱸᱧ ᱥᱮᱨᱮᱧ ᱠᱮᱫᱟ᱾ ᱟᱪᱪᱷᱟ᱾ ᱦᱮᱸ, ᱩᱱ ᱠᱷᱚᱱ ᱜᱮ ᱵᱟᱱᱟᱢ, ᱟᱨ ᱢᱤᱫᱴᱟᱝ ᱜᱚᱲᱚᱢ ᱦᱟᱲᱟᱢ ᱦᱚᱲᱮ ᱛᱟᱦᱮᱸ ᱠᱟᱱᱟ, ᱟᱛᱳ ᱨᱮᱜᱮ ᱯᱩᱞᱤᱥ ᱨᱮ ᱠᱟᱹᱢᱤ ᱛᱟᱦᱮᱸᱫ᱾ ᱟᱪᱪᱷᱟ, ᱟᱪᱪᱷᱟ᱾ ᱦᱮᱸ, ᱩᱱᱤ ᱜᱚᱲᱚᱢ ᱦᱟᱲᱟᱢ ᱦᱚᱲ ᱟᱫᱚ ᱩᱱᱤᱜᱮ ᱢᱤᱫ ᱫᱷᱟᱣ ᱤᱭᱟᱹ ᱠᱟᱛᱮᱫ ᱟᱫᱚ ᱟᱡ ᱴᱷᱮᱡ ᱜᱮ ᱢᱤᱫᱴᱟᱝ ᱵᱟᱱᱟᱢ ᱞᱤᱧ ᱵᱮᱱᱟᱣ ᱠᱮᱫᱟ, ᱵᱟᱱᱟᱢᱮ ᱵᱮᱱᱟᱣ ᱟᱹᱫᱤᱧᱟ᱾ ᱟᱪᱪᱷᱟ᱾ ᱟᱫᱚ ᱩᱱᱤᱜᱮ ᱵᱮᱱᱟᱣ ᱠᱟᱛᱮ ᱚᱸᱰᱮ ᱠᱷᱚᱡ ᱜᱮ ᱟᱡ ᱴᱷᱮᱱ ᱜᱮ ᱢᱟᱡᱷᱮ ᱢᱟᱡᱷᱮ ᱟᱫᱚ ᱦᱤᱡᱩᱜ ᱠᱷᱟᱱᱮ ᱚᱲᱟᱜ ᱠᱚ, ᱟᱪᱪᱷᱟ᱾ ᱟᱫᱚ ᱩᱱ ᱠᱚᱨᱮ ᱟᱫᱚ ᱞᱤᱧ ᱚᱱᱟ ᱵᱟᱱᱟᱢ ᱠᱚᱧ ᱪᱮᱫ ᱠᱮᱫᱟ ᱟᱨᱠᱤ, ᱵᱟᱱᱟᱢ ᱠᱚ᱾ ᱟᱫᱚ ᱩᱱ ᱠᱷᱚᱱ ᱜᱮ ᱵᱟᱱᱟᱢ ᱟᱛᱮ ᱟᱫᱚᱧ ᱥᱮᱨᱮᱧ ᱵᱟᱲᱟᱭ ᱛᱟᱦᱮᱸᱫ᱾ ᱟᱪᱪᱷᱟ, ᱟᱪᱪᱷᱟ᱾ ᱛᱟᱨᱯᱚᱨ ᱚᱱᱠᱟ ᱥᱮᱨᱮᱧ ᱥᱮᱨᱮᱧ ᱛᱮᱜᱮ ᱟᱫᱚ᱾ ᱢᱟᱱᱮ ᱪᱮᱫ ᱠᱚ ᱞᱟᱹᱭᱟ, ᱛᱚ ᱢᱤᱫᱴᱟᱝ ᱱᱚᱣᱟ ᱛᱟᱞᱟ ᱨᱮᱜᱮ ᱢᱤᱫᱴᱟᱝ ᱥᱮᱨᱮᱧ ᱠᱟᱹᱴᱤᱡ ᱮᱢ ᱟᱸᱡᱚᱢ ᱟᱵᱚᱱ ᱠᱷᱟᱱ ᱩᱱᱠᱩ ᱫᱤᱥᱚᱢ ᱦᱚᱲ ᱠᱚ ᱟᱹᱰᱤ ᱱᱟᱯᱟᱭ ᱠᱚᱜᱼᱟ᱾ ᱦᱮᱸ᱾ ᱢᱤᱫᱴᱟᱝ ᱥᱮᱨᱮᱧ ᱛᱟᱦᱞᱮ ᱟᱸᱡᱚᱢ ᱟᱵᱚᱱ ᱢᱮ ᱠᱟᱹᱴᱤᱡ᱾ ᱛᱚ ᱪᱚᱞᱚ ᱮᱱᱠᱷᱟᱱ ᱱᱩᱭ ᱵᱟᱹᱵᱩ ᱴᱷᱮᱱ ᱠᱷᱚᱱᱟᱜ ᱢᱤᱫᱴᱟᱝ ᱥᱮᱨᱮᱧ ᱵᱚᱱ ᱟᱸᱡᱚᱢᱟ᱾ ᱛᱚ ᱚᱠᱟ ᱞᱮᱠᱟ ᱠᱩᱲᱤ ᱜᱤᱫᱽᱨᱟᱹ ᱟᱲᱟᱝ ᱛᱮ, ᱠᱚᱲᱟ ᱜᱤᱫᱽᱨᱟᱹ ᱟᱲᱟᱝ ᱛᱮ ᱢᱟᱱᱮ ᱥᱮᱨᱮᱧ ᱠᱟᱫᱟᱭ᱾ ᱛᱚ ᱱᱩᱭ ᱴᱷᱮᱱ ᱠᱷᱚᱱᱟᱜ ᱜᱮ ᱱᱚᱣᱟ ᱥᱮᱨᱮᱧ ᱵᱚᱱ ᱟᱸᱡᱚᱢᱟ ᱟᱨ ᱫᱤᱥᱚᱢ ᱦᱚᱲ ᱠᱚ ᱟᱸᱡᱚᱢᱟ, ᱟᱸᱡᱚᱢ ᱯᱮ ᱥᱟᱱᱟᱢ ᱠᱚᱛᱮ ᱜᱮ ᱪᱮᱫ ᱞᱮᱠᱟ ᱦᱩᱭᱩᱜ ᱠᱟᱱᱟ᱾ ᱟᱨ ᱪᱮᱫ ᱥᱮᱨᱮᱧ ᱢᱮᱱᱟᱜᱼᱟ, ᱟᱭᱟᱜ ᱥᱮᱨᱮᱧ, ᱟᱡ ᱮ ᱚᱞ ᱵᱤᱞ ᱠᱟᱫᱟ ᱥᱮᱨᱮᱧ ᱥᱮ ᱚᱠᱚᱭᱟᱜ ᱥᱮᱨᱮᱧ ᱠᱟᱱᱟ, ᱚᱱᱟ ᱫᱚ ᱟᱭᱟᱜ ᱢᱚᱪᱟ ᱠᱷᱚᱱ ᱵᱚᱱ ᱟᱸᱡᱚᱢᱟ᱾ ᱪᱚᱞᱚ᱾ ᱡᱚᱦᱟᱨ ᱜᱮ, ᱢᱤᱫᱴᱟᱝ ᱞᱟᱜᱽᱲᱮ ᱥᱮᱨᱮᱧ ᱵᱚᱱ ᱟᱸᱡᱚᱢᱟ᱾ ᱱᱚᱣᱟ ᱫᱚ ᱟᱸᱡᱚᱢ ᱪᱮᱫᱟᱜ ᱜᱮ ᱥᱮᱨᱮᱧ ᱠᱟᱱᱟ᱾ ᱟᱪᱪᱷᱟ, ᱟᱪᱪᱷᱟ᱾ ᱱᱚᱣᱟ ᱜᱮ ᱥᱮᱨᱮᱧ ᱚᱠᱚᱭ ᱚᱞ ᱠᱟᱫᱟ ᱦᱟᱸᱜ ᱚᱱᱟ ᱵᱟᱲᱟᱭᱟ᱾ ᱟᱪᱪᱷᱟ, ᱡᱟᱭᱦᱳᱠ᱾ ᱚᱠᱚᱭᱟᱜ ᱠᱟᱱᱟ ᱢᱟᱱᱮ ᱚᱱᱟ ᱫᱚ, ᱟᱸᱡᱚᱢ ᱧᱟᱢ ᱥᱮᱨᱮᱧ ᱜᱮ᱾ ᱯᱳᱭᱞᱳ, ᱦᱳᱭ᱾ ᱞᱟᱜᱽᱲᱮ ᱥᱮᱨᱮᱧ, ᱥᱚᱡᱷᱮ ᱞᱟᱜᱽᱲᱮ᱾ ᱟᱪᱪᱷᱟ, ᱟᱪᱪᱷᱟ᱾ ᱚᱞᱚᱜ ᱵᱟᱝ ᱤᱧ ᱵᱟᱲᱟᱭ ᱛᱮ, ᱢᱤᱱᱟᱹᱧ ᱟᱹᱰᱤ ᱡᱟᱞᱟᱛᱮ, ᱤᱧ ᱫᱚ ᱥᱟᱹᱨᱤᱧ ᱯᱟᱲᱟᱣ ᱟᱠᱟᱱ ᱢᱩᱨᱩᱠ ᱡᱟᱞᱟᱛᱮ᱾ ᱤᱧ ᱫᱚ ᱥᱟᱹᱨᱤᱧ ᱯᱟᱲᱟᱣ ᱟᱠᱟᱱ ᱢᱩᱨᱩᱠ ᱡᱟᱞᱟᱛᱮ᱾ ᱚᱞᱚᱜ ᱵᱟᱝ ᱤᱧ ᱵᱟᱲᱟᱭ ᱛᱮ, ᱢᱤᱱᱟᱹᱧ ᱟᱹᱰᱤ ᱡᱟᱞᱟᱛᱮ, ᱤᱧ ᱫᱚ ᱥᱟᱹᱨᱤᱧ ᱯᱟᱲᱟᱣ ᱟᱠᱟᱱ ᱢᱩᱨᱩᱠ ᱡᱟᱞᱟᱛᱮ᱾ ᱤᱧ ᱫᱚ ᱥᱟᱹᱨᱤᱧ ᱯᱟᱲᱟᱣ ᱟᱠᱟᱱ ᱢᱩᱨᱩᱠ ᱡᱟᱞᱟᱛᱮ᱾ ᱡᱟᱦᱟᱱ ᱠᱟᱹᱢᱤ ᱡᱟᱦᱟᱱᱟᱜ ᱨᱮ ᱪᱮᱫ ᱦᱚᱸ ᱵᱟᱝ ᱮᱢ ᱪᱤᱠᱟᱹ ᱠᱮ, ᱚᱞᱚᱜ ᱵᱮᱜᱚᱨ ᱵᱩᱜᱤ ᱵᱟᱹᱲᱤᱡ ᱚᱦᱚᱢ ᱴᱷᱤᱠᱟᱹ ᱠᱮ᱾ ᱚᱞᱚᱜ ᱵᱮᱜᱚᱨ ᱵᱩᱜᱤ ᱵᱟᱹᱲᱤᱡ ᱚᱦᱚᱢ ᱴᱷᱤᱠᱟᱹ ᱠᱮ᱾ ᱡᱟᱦᱟᱱ ᱠᱟᱹᱢᱤ ᱡᱟᱦᱟᱱᱟᱜ ᱨᱮ ᱪᱮᱫ ᱦᱚᱸ ᱵᱟᱝ ᱮᱢ ᱪᱤᱠᱟᱹ ᱠᱮ, ᱚᱞᱚᱜ ᱵᱮᱜᱚᱨ ᱵᱩᱜᱤ ᱵᱟᱹᱲᱤᱡ ᱚᱦᱚᱢ ᱴᱷᱤᱠᱟᱹ ᱠᱮ᱾ ᱟᱹᱣᱲᱤ ᱵᱟᱸᱫᱮ ᱢᱩᱨᱟᱹᱭ ᱪᱟᱵᱟᱜ ᱨᱮᱦᱚᱸ ᱡᱚᱛᱚ ᱨᱮ, ᱚᱞᱚᱜ ᱨᱮᱱᱟᱜ ᱱᱩᱱᱟᱹᱜ ᱫᱟᱲᱮ ᱡᱚᱢᱟᱜ ᱥᱚᱸᱜᱮ ᱨᱮ᱾ ᱚᱞᱚᱜ ᱨᱮᱱᱟᱜ ᱱᱩᱱᱟᱹᱜ ᱫᱟᱲᱮ ᱡᱚᱢᱟᱜ ᱥᱚᱸᱜᱮ ᱨᱮ᱾ ᱟᱹᱣᱲᱤ ᱵᱟᱸᱫᱮ ᱢᱩᱨᱟᱹᱭ ᱪᱟᱵᱟᱜ ᱨᱮᱦᱚᱸ ᱡᱚᱛᱚ ᱨᱮ, ᱚᱞᱚᱜ ᱨᱮᱱᱟᱜ ᱱᱩᱱᱟᱹᱜ ᱫᱟᱲᱮ ᱡᱚᱢᱟᱜ ᱥᱚᱸᱜᱮ ᱨᱮ᱾ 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 ᱵᱟᱦ, ᱟᱹᱰᱤ ᱢᱚᱡᱽ ᱮ ᱟᱸᱡᱚᱢᱟᱜ ᱵᱚᱱᱟ ᱱᱩᱭ ᱵᱟᱹᱵᱩ᱾ ᱡᱚᱦᱟᱨ᱾ ᱛᱚ ᱠᱩᱲᱤ ᱜᱤᱫᱽᱨᱟᱹ, ᱠᱚᱲᱟ ᱜᱤᱫᱽᱨᱟᱹ, ᱢᱟᱱᱮ ᱵᱟᱱᱟᱨ ᱟᱲᱟᱝ ᱛᱮ ᱦᱚᱸᱜᱼᱚᱭ ᱥᱮᱨᱮᱧ ᱠᱮᱫᱟᱭ᱾ ᱥᱮᱨᱮᱧ ᱟᱸᱡᱚᱢ ᱠᱟᱛᱮ ᱟᱨᱚ ᱡᱟᱦᱟᱸᱭ ᱠᱚᱠᱚ ᱧᱮᱞᱮᱫ ᱛᱟᱵᱚᱱᱟ, ᱟᱸᱡᱚᱢᱮᱫ ᱛᱟᱵᱚᱱᱟ, ᱟᱯᱮ ᱦᱚᱸ ᱱᱚᱝᱠᱟ ᱠᱩᱨᱩᱢᱩᱴᱩᱭ ᱯᱮ ᱱᱩᱭ ᱞᱮᱠᱟ, ᱡᱟᱛᱮ ᱵᱟᱨᱭᱟ ᱵᱷᱚᱭᱮᱥ ᱛᱮᱜᱮ ᱞᱮ ᱥᱮᱨᱮᱧ, ᱢᱟᱱᱮ ᱥᱮᱨᱮᱧ ᱫᱟᱲᱮᱭᱟᱜᱼᱟ ᱯᱮ᱾ ᱛᱚ ᱚᱱᱟᱜᱮ ᱧᱮᱞ ᱛᱟᱵᱚᱱ ᱯᱮ, ᱟᱸᱡᱚᱢ ᱛᱟᱵᱚᱱ ᱯᱮ, ᱴᱷᱤᱠ ᱜᱮᱭᱟ᱾ ᱟᱪᱪᱷᱟ ᱵᱟᱹᱵᱩ, ᱡᱮ ᱦᱚᱸᱜᱼᱚᱭ ᱟᱢ ᱱᱚᱣᱟ ᱥᱮᱨᱮᱧ ᱞᱟᱭᱤᱱ ᱨᱮᱢ ᱦᱮᱡ ᱠᱟᱱᱟ ᱥᱮ ᱪᱟᱹᱠᱨᱤ ᱦᱚᱸᱢ ᱪᱟᱹᱠᱨᱤ ᱠᱟᱱᱟ, ᱛᱚ ᱨᱮᱱᱟᱜ ᱛᱚ ᱵᱟᱢ ᱵᱚᱞᱚ ᱟᱠᱟᱱ ᱜᱮᱭᱟ, ᱛᱚ ᱦᱟᱨᱟ ᱵᱩᱨᱩ ᱠᱟᱛᱮ ᱚᱞᱚᱜ ᱯᱟᱲᱦᱟᱣ ᱥᱮᱬᱟ ᱠᱟᱛᱮᱢ ᱵᱚᱞᱚ ᱟᱠᱟᱱᱟ᱾ ᱛᱚ ᱱᱚᱣᱟ ᱥᱮᱨᱮᱧ ᱤᱫᱤ ᱠᱟᱛᱮ ᱚᱲᱟᱜ ᱨᱮᱱᱟᱜ ᱮᱴᱠᱮᱴᱚᱬᱮ, ᱚᱱᱠᱟᱱᱟᱜ ᱡᱟᱦᱟᱱᱟᱜ ᱮᱴᱠᱮᱴᱚᱬᱮᱢ ᱧᱟᱢ ᱠᱟᱫᱟ ᱥᱮ ᱵᱟᱝ? ᱚᱲᱟᱜ ᱨᱮ ᱥᱟᱯᱳᱨᱴ ᱠᱚ ᱛᱤᱱᱟᱹᱜ ᱜᱟᱱ ᱢᱮᱱᱟᱜᱼᱟ? ᱵᱟᱹᱵᱩ ᱛᱟᱠᱚ ᱟᱨᱠᱤ᱾ ᱦᱮᱸ, ᱥᱮᱨᱮᱧ ᱫᱚ ᱥᱟᱯᱳᱨᱴ ᱫᱚ ᱢᱮᱱᱟᱜ ᱜᱮᱭᱟ ᱦᱩᱰᱤᱧ ᱠᱷᱚᱱ ᱜᱮ᱾ ᱟᱭᱳ ᱵᱟᱵᱟ ᱫᱚ ᱵᱟᱹᱠᱤᱱ ᱢᱟᱱᱟ ᱠᱟᱫᱤᱧᱟ ᱡᱮ ᱟᱞᱚᱢ ᱥᱮᱨᱮᱧᱟ᱾ ᱟᱪᱪᱷᱟ, ᱟᱪᱪᱷᱟ᱾ ᱦᱮᱸ ᱥᱮ, ᱚᱱᱠᱟᱱᱟᱜ ᱫᱚ ᱢᱟᱱᱟ ᱵᱟᱫᱷᱟ ᱫᱚ ᱵᱟᱹᱠᱤᱱ ᱮᱢ ᱠᱟᱫᱟ᱾ ᱟᱫᱚ ᱯᱟᱲᱦᱟᱣ ᱯᱟᱲᱦᱟᱣ ᱛᱮᱜᱮ ᱛᱩᱞᱩᱡ ᱤᱧ ᱫᱚ ᱥᱮᱨᱮᱧ ᱦᱚᱸᱧ, ᱥᱮᱨᱮᱧ ᱛᱩᱞᱩᱡ ᱦᱚᱸ ᱯᱟᱲᱦᱟᱣ, ᱚᱞ ᱯᱟᱲᱦᱟᱣ ᱫᱚ ᱵᱟᱹᱧ ᱰᱷᱤᱞᱟᱹᱣ ᱠᱟᱫᱟ᱾ ᱟᱪᱪᱷᱟ, ᱟᱪᱪᱷᱟ᱾ ᱵᱤᱵᱷᱤᱱᱱᱚ ᱡᱟᱭᱜᱟ ᱨᱮ ᱯᱨᱳᱜᱨᱟᱢ ᱠᱚᱧ ᱪᱟᱞᱟᱣ ᱠᱟᱱᱟ ᱦᱟᱱᱛᱮ ᱱᱟᱛᱮ᱾ ᱵᱮᱥᱤ ᱫᱚ ᱤᱧ ᱫᱚ ᱵᱮᱥᱤ ᱦᱟᱴ ᱯᱟᱛᱟ ᱯᱚᱨᱚᱵᱽ ᱫᱚ ᱵᱟᱹᱧ ᱫᱟᱬᱟᱱ ᱛᱟᱦᱮᱸᱫ ᱩᱱᱟᱹᱜ ᱫᱚ᱾ ᱟᱪᱪᱷᱟ, ᱟᱪᱪᱷᱟ᱾ ᱢᱮᱱᱠᱷᱟᱱ ᱡᱟᱦᱟᱸ ᱨᱮᱜᱮ ᱟᱥᱮᱠᱟ ᱠᱚᱣᱟᱜ ᱥᱮ ᱟᱵᱚᱣᱟᱜ ᱥᱟᱱᱛᱟᱲ ᱟᱵᱚᱣᱟᱜ ᱟᱥᱮᱠᱟ ᱠᱚᱣᱟᱜ ᱡᱟᱦᱟᱸ ᱨᱮ ᱢᱤᱫᱩᱱ ᱠᱚ ᱦᱩᱭᱩᱜ ᱠᱟᱱᱟ ᱟᱨᱠᱤ᱾ ᱢᱟᱱᱮ ᱜᱚᱴᱟ ᱜᱮ ᱚᱱᱟ ᱠᱚᱨᱮ ᱫᱚᱢ ᱪᱟᱞᱟᱣ ᱟᱥᱮᱠᱟ ᱨᱮᱱᱟᱜ ᱢᱤᱫᱩᱱ ᱠᱚ ᱦᱩᱭᱩᱜ, ᱡᱟᱦᱟᱸ ᱨᱮ ᱨᱮᱞᱤ ᱢᱤᱪᱷᱤᱞ ᱦᱩᱭᱩᱜ, ᱢᱤᱴᱤᱝ ᱦᱩᱭᱩᱜ, ᱦᱮᱸ, ᱢᱟᱱᱮ ᱚᱱᱟ ᱠᱚᱨᱮ ᱫᱚ ᱟᱢ ᱫᱚ ᱢᱟᱱᱮ ᱞᱟᱦᱟ ᱨᱮ ᱢᱮᱱᱟᱢ ᱛᱟᱵᱚᱱᱟ ᱟᱨᱠᱤ᱾ ᱤᱧ ᱫᱚ ᱩᱱ ᱠᱷᱚᱡ ᱜᱮ ᱚᱱᱟ ᱫᱚ ᱞᱟᱦᱟ ᱨᱤᱧ ᱛᱟᱦᱮᱱ ᱛᱟᱦᱮᱸᱜᱼᱟ᱾ ᱢᱟᱱᱮ ᱚᱱᱟ ᱫᱚᱧ ᱪᱟᱞᱟᱜᱼᱟ ᱟᱨ ᱚᱱᱟ ᱠᱚᱨᱮ ᱜᱤᱧ ᱥᱮᱨᱮᱧ ᱵᱟᱲᱟᱭ ᱛᱟᱦᱮᱸᱫ ᱚᱱᱠᱟᱱ᱾ ᱟᱪᱪᱷᱟ, ᱟᱹᱰᱤ ᱱᱟᱯᱟᱭ, ᱟᱹᱰᱤ ᱥᱟᱨᱦᱟᱣ ᱜᱮ᱾ ᱛᱚ ᱱᱚᱜᱼᱚᱭ ᱱᱚᱣᱟ ᱥᱮᱨᱮᱧ ᱟᱨ ᱱᱤᱛᱚᱜ ᱡᱟᱦᱟᱱᱟᱜ ᱠᱚ ᱚᱱᱠᱟᱢ ᱥᱮᱨᱮᱧ ᱠᱚ ᱟᱢᱮᱢ ᱤᱭᱟᱹ ᱠᱟᱫᱟ, ᱱᱚᱣᱟ ᱨᱮᱠᱚᱨᱰ ᱠᱟᱛᱮᱢ ᱟᱲᱟᱜ ᱠᱟᱫᱟ ᱥᱮᱨᱮᱧ ᱠᱚ, ᱮᱞᱵᱟᱢ ᱠᱚᱨᱮ ᱥᱮ ᱤᱭᱟᱹ ᱠᱟᱫᱟᱢ, ᱥᱤᱰᱤ ᱠᱚ ᱮᱞᱵᱟᱢ ᱠᱚᱢ ᱠᱚᱨᱟᱣ ᱠᱟᱫᱟ? ᱦᱮᱸ, ᱚᱱᱠᱟ ᱫᱚ ᱵᱟᱝ ᱠᱚᱨᱟᱣ ᱦᱩᱭ ᱠᱟᱱᱟ ᱦᱟᱸᱜ᱾ ᱱᱤᱛᱚᱜ ᱵᱷᱟᱵᱽᱱᱟ ᱫᱚ ᱪᱟᱞᱟᱜ ᱠᱟᱱᱟ, ᱢᱮᱱᱠᱷᱟᱱ ᱩᱱ ᱫᱚ ᱯᱟᱹᱴᱷᱩᱣᱟᱹ ᱛᱟᱦᱮᱸ ᱠᱟᱱᱟ ᱛᱚ, ᱟᱫᱚ ᱚᱱᱠᱟᱱ ᱠᱟᱹᱣᱰᱤ ᱠᱚ, ᱜᱚᱲᱚ ᱠᱚ ᱵᱟᱝ ᱧᱟᱢ ᱟᱠᱟᱱᱟ ᱥᱮ, ᱚᱲᱟᱜ ᱠᱚᱨᱮ ᱦᱚᱸ ᱚᱱᱠᱟ ᱠᱟᱹᱣᱰᱤ ᱪᱷᱟᱲᱟ ᱪᱮᱫ ᱦᱚᱸ ᱵᱟᱵᱚᱱ ᱫᱟᱲᱮᱭᱟᱜᱼᱟ᱾ ᱟᱨ ᱚᱲᱟᱜ ᱠᱚᱨᱮ ᱢᱟ ᱚᱱᱠᱟ ᱦᱟᱸᱜ ᱠᱟᱹᱣᱰᱤ ᱞᱤᱪᱟᱹᱲ ᱜᱮᱛᱟ ᱵᱚᱱᱟ ᱟᱛᱳ ᱚᱲᱟᱜ ᱨᱮᱫᱚ ᱡᱚᱛᱚ ᱦᱚᱲᱟᱜ ᱜᱮ, ᱱᱚᱝᱠᱟ ᱥᱟᱱᱛᱟᱲ ᱠᱚᱣᱟᱜ ᱯᱷᱮᱢᱮᱞᱤ ᱫᱚ᱾ ᱦᱳᱭ, ᱦᱳᱭ, ᱦᱳᱭ᱾ ᱪᱟᱹᱠᱨᱤ ᱵᱟᱹᱠᱨᱤ ᱵᱟᱝ ᱠᱷᱟᱱ ᱫᱚ ᱟᱫᱚ, ᱦᱮᱸ, ᱥᱴᱩᱰᱮᱱᱴ ᱤᱭᱟᱹ ᱨᱮᱫᱚ ᱟᱫᱚ ᱚᱱᱟᱛᱮ ᱵᱟᱝ ᱠᱚᱨᱟᱣ ᱦᱩᱭ ᱠᱟᱱᱟ ᱦᱟᱸᱜ᱾ ᱟᱪᱪᱷᱟ, ᱟᱪᱪᱷᱟ᱾ ᱦᱮᱸ, ᱠᱚᱨᱟᱣ ᱨᱮᱱᱟᱜ ᱱᱤᱛᱚᱜ ᱪᱤᱱᱛᱟᱹ ᱵᱷᱟᱵᱽᱱᱟ ᱪᱟᱞᱟᱜ ᱠᱟᱱᱟ ᱵᱟᱹᱭ ᱵᱟᱹᱭ ᱛᱮ ᱦᱟᱸᱜ᱾ ᱦᱮᱸ, ᱟᱭᱢᱟ ᱥᱟᱨᱦᱟᱣ ᱜᱮ᱾ ᱟᱪᱪᱷᱟ ᱵᱟᱹᱵᱩ, ᱡᱮ ᱦᱚᱸᱜᱼᱚᱭ ᱱᱤᱛᱚᱜ ᱥᱳᱥᱟᱞ ᱢᱤᱰᱤᱭᱟ ᱨᱮᱛᱚᱢ ᱧᱮᱞ ᱮᱫᱟ, ᱫᱮᱥ ᱫᱤᱥᱚᱢ ᱨᱮ ᱦᱚᱸᱜᱼᱚᱭ ᱪᱮᱫ ᱞᱮᱠᱟ ᱢᱚᱰᱟᱨᱱ ᱥᱮᱨᱮᱧ ᱠᱚ ᱥᱮ ᱟᱵᱚ ᱴᱨᱮᱰᱤᱥᱚᱱᱟᱞ ᱦᱚᱸ ᱢᱮᱱᱟᱜᱼᱟ, ᱛᱚ ᱢᱚᱰᱟᱨᱱ ᱥᱮᱨᱮᱧ ᱠᱚᱦᱚᱸ ᱵᱮᱥᱤ ᱠᱚ ᱞᱟᱦᱟᱜ ᱠᱟᱱ ᱛᱟᱵᱚᱱᱟ ᱱᱩᱠᱩ ᱱᱟᱦᱟᱜ ᱨᱮᱱ ᱮᱱᱛᱮᱫ ᱚᱱᱟ ᱠᱩᱥᱤᱭᱟᱜ ᱠᱟᱱᱟ᱾ ᱚᱱᱟ ᱫᱚ ᱟᱢᱟᱜ ᱢᱮᱫ ᱛᱮ ᱪᱮᱫ ᱞᱮᱠᱟᱢ ᱧᱮᱞ ᱮᱫᱟ? ᱟᱨ ᱚᱱᱟᱜᱮ ᱠᱟᱹᱴᱤᱡ ᱮᱢ ᱞᱟᱹᱭ ᱞᱮᱠᱷᱟᱱ ᱵᱷᱟᱜᱮ ᱠᱚᱜᱼᱟ ᱟᱨᱠᱤ᱾ ᱦᱮᱸ, ᱢᱚᱰᱟᱨᱱ ᱫᱚ ᱠᱩᱥᱤᱭᱟᱜ ᱠᱟᱱᱟ, ᱟᱢ ᱚᱠᱟ ᱞᱮᱠᱟᱢ ᱠᱩᱥᱤᱭᱟᱜᱼᱟ? ᱦᱮᱸ, ᱢᱚᱰᱟᱨᱱ, ᱢᱟᱨᱮᱱᱟᱜ ᱥᱟᱶᱛᱮ ᱱᱟᱦᱟᱜ ᱟᱫᱷᱩᱱᱤᱠ ᱦᱚᱸ ᱫᱚᱨᱠᱟᱨ ᱠᱟᱱᱟ, ᱢᱚᱰᱟᱨᱱ ᱦᱚᱸ ᱫᱚᱨᱠᱟᱨ ᱞᱟᱹᱠᱛᱤ ᱠᱟᱱ ᱜᱮᱭᱟ᱾ ᱢᱮᱱᱠᱷᱟᱱ ᱟᱫᱚ ᱱᱤᱛᱚᱜᱟᱜ ᱢᱚᱰᱟᱨᱱ ᱠᱚᱫᱚ ᱵᱷᱟᱜᱮ ᱜᱮ, ᱨᱟᱦᱟ ᱠᱚᱫᱚ ᱱᱟᱯᱟᱭ ᱜᱮᱭᱟ, ᱢᱚᱡᱽ ᱜᱮᱠᱚ ᱨᱟᱦᱟᱭᱮᱫᱼᱟ᱾ ᱢᱮᱱᱠᱷᱟᱱ ᱟᱫᱚ ᱵᱷᱟᱥᱟ ᱠᱚ ᱟᱨᱠᱤ, ᱵᱷᱟᱥᱟ ᱥᱳᱭᱞᱤ ᱠᱚ, ᱵᱷᱟᱥᱟ ᱵᱮᱵᱚᱦᱟᱨ ᱠᱚ, ᱢᱤᱫᱴᱟᱝ ᱥᱚᱵᱫᱚ ᱪᱚᱭᱚᱱ ᱡᱟᱦᱟᱸ ᱠᱚ ᱢᱮᱛᱟᱜᱼᱟ, ᱦᱳᱭ, ᱦᱳᱭ᱾ ᱦᱮᱸ, ᱵᱷᱟᱥᱟ ᱠᱚ ᱢᱤᱫᱴᱟᱝ ᱡᱷᱚᱛᱚ ᱦᱚᱲ ᱟᱸᱡᱚᱢ ᱞᱮᱠᱟᱱᱟᱜ, ᱦᱮᱸ, ᱥᱩᱜᱚᱲ ᱥᱮ ᱡᱷᱚᱛᱚ ᱞᱮᱠᱟᱱᱟᱜ ᱥᱚᱜᱚᱲ ᱠᱟᱛᱷᱟ ᱛᱮᱫ ᱵᱟᱠᱚ ᱵᱟᱹᱭᱥᱟᱹᱣ ᱮᱫᱟ ᱵᱟᱠᱚ ᱵᱟᱹᱭᱥᱟᱹᱣ ᱮᱫᱟ, ᱡᱟᱦᱟᱸ ᱫᱚ ᱢᱟᱱᱮ ᱮᱴᱟᱜ ᱡᱟᱹᱛ ᱠᱚᱣᱟᱜ ᱵᱚᱱ ᱧᱮᱞᱟ, ᱡᱷᱚᱛᱚ ᱨᱚᱠᱚᱢ ᱥᱮᱨᱮᱧ ᱜᱮ ᱢᱮᱱᱟᱜᱼᱟ, ᱡᱟᱦᱟᱸ ᱫᱚ ᱤᱥᱠᱩᱞ ᱠᱚᱞᱮᱡᱽ ᱨᱮᱱ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ, ᱠᱟᱹᱴᱤᱡ ᱠᱟᱹᱴᱤᱡ ᱠᱚ, ᱩᱱᱠᱩ ᱡᱩᱫᱤ ᱠᱚ ᱮᱱᱮᱡᱟ, ᱟᱫᱚ ᱩᱱᱠᱩᱣᱟᱜ ᱫᱚ ᱠᱷᱟᱹᱞᱤ ᱦᱟᱱᱠᱚ ᱥᱮᱬᱟ ᱡᱩᱣᱟᱹᱱ ᱠᱚᱣᱟᱜ ᱜᱮ ᱥᱮᱨᱮᱧ ᱩᱰᱩᱠᱚᱜ ᱠᱟᱱᱟ ᱵᱮᱥᱤ, ᱠᱷᱟᱹᱞᱤ ᱡᱩᱣᱟᱹᱱ ᱞᱮᱠᱟᱱᱟᱜ ᱜᱮ᱾ ᱡᱩᱣᱟᱹᱱ ᱞᱮᱠᱟᱱᱟᱜ ᱜᱮ᱾ ᱟᱫᱚ ᱚᱱᱠᱟᱱᱟᱜ ᱦᱚᱸ ᱢᱤᱫᱴᱟᱝ ᱵᱟᱨᱭᱟ ᱫᱚᱨᱠᱟᱨ ᱠᱟᱱ ᱜᱮᱭᱟ ᱟᱨᱠᱤ, ᱢᱮᱱᱠᱷᱟᱱ ᱠᱷᱟᱹᱞᱤ ᱚᱱᱠᱟᱱᱟᱜ ᱜᱮ ᱧᱮᱞᱚᱜ ᱠᱟᱱᱟ, ᱠᱟᱹᱴᱤᱡ ᱠᱚ ᱢᱟᱹᱭ ᱵᱟᱹᱵᱩ ᱛᱟᱠᱚ ᱞᱟᱹᱜᱤᱫ ᱠᱟᱹᱴᱤᱡ ᱞᱮᱠᱟᱱᱟᱜ ᱡᱷᱚᱛᱚ ᱟᱭᱳ ᱵᱟᱵᱟ, ᱵᱚᱠᱚ ᱵᱚᱭᱦᱟ ᱢᱤᱥᱨᱟ, ᱦᱮᱸ ᱥᱮ, ᱥᱟᱱᱟᱢ ᱠᱚ ᱞᱮᱠᱟᱱᱟᱜ ᱡᱟᱦᱟᱸ ᱚᱱᱠᱟᱱᱟᱜ ᱫᱚ ᱵᱟᱝ ᱧᱮᱞ ᱧᱟᱢᱚᱜ ᱠᱟᱱᱟ᱾ ᱧᱮᱞ ᱧᱟᱢᱚᱜ ᱠᱟᱱᱟ, ᱦᱮᱸ, ᱟᱹᱰᱤ ᱠᱚᱢ, ᱢᱤᱫᱴᱟᱝ ᱵᱟᱨᱭᱟ, ᱚᱱᱟ ᱫᱚ ᱞᱮᱠᱷᱟ ᱥᱩᱢᱩᱝ, ᱢᱟᱱᱮ ᱚᱱᱠᱟᱱᱟᱜ ᱵᱟᱝ ᱧᱮᱞ ᱧᱟᱢᱚᱜ ᱠᱟᱱᱟ᱾ ᱢᱮᱱᱠᱷᱟᱱ ᱢᱚᱰᱟᱨᱱ ᱨᱮᱦᱚᱸ ᱚᱱᱟ ᱠᱚ ᱟᱹᱜᱩ ᱫᱚᱨᱠᱟᱨ ᱠᱟᱱᱟ᱾ ᱦᱮᱸ, ᱮᱴᱟᱜ ᱡᱟᱹᱛ ᱠᱚᱨᱮᱱᱟᱜ ᱵᱚᱱ ᱧᱮᱞᱟ, ᱢᱚᱰᱟᱨᱱ ᱦᱚᱸ ᱠᱟᱹᱴᱤᱡ ᱫᱚ ᱫᱚᱨᱠᱟᱨ ᱜᱮ, ᱡᱟᱦᱟᱸ ᱨᱮ ᱡᱩᱫᱤ ᱥᱮᱨᱮᱧ ᱮᱢ ᱪᱟᱞᱟᱣ ᱠᱟᱱᱟ, ᱦᱚᱭᱛᱳ ᱨᱤᱠᱩᱭᱮᱥᱴ ᱢᱮ ᱜᱮᱭᱟ ᱠᱟᱹᱴᱤᱡ ᱢᱤᱫᱴᱟᱝ ᱱᱟᱣᱟ ᱧᱚᱜ ᱟᱨᱠᱤ᱾ ᱱᱟᱣᱟ ᱧᱚᱜ᱾ ᱛᱚ ᱢᱚᱰᱟᱨᱱ ᱫᱚ ᱛᱟᱦᱮᱱ ᱜᱮᱭᱟ᱾ ᱛᱟᱦᱮᱱ ᱜᱮᱭᱟ᱾ ᱛᱚ ᱥᱟᱱᱛᱟᱲ ᱟᱵᱚ ᱴᱨᱮᱰᱤᱥᱚᱱᱟᱞ, ᱦᱳᱭ, ᱴᱨᱮᱰᱤᱥᱚᱱᱟᱞ ᱠᱚ ᱚᱱᱟ ᱵᱟᱧᱪᱟᱣ ᱫᱚᱦᱚ ᱦᱩᱭᱩᱜᱼᱟ, ᱨᱟᱦᱟ ᱠᱚᱦᱚᱸ᱾ ᱟᱨ ᱢᱚᱰᱟᱨᱱ ᱡᱟᱦᱟᱸ ᱞᱮᱠᱟᱱ ᱱᱚᱠᱚᱞ ᱥᱮᱨᱮᱧ ᱦᱚᱸ ᱴᱷᱤᱠ ᱜᱮᱭᱟ, ᱢᱮᱱᱠᱷᱟᱱ ᱱᱚᱣᱟ ᱟᱵᱚᱱᱟᱜ ᱚᱱᱟ ᱠᱚ ᱦᱤᱲᱤᱧ ᱮᱫᱟ ᱠᱚ ᱵᱟᱹᱭ ᱵᱟᱹᱭ ᱛᱮ, ᱫᱚᱝ, ᱞᱟᱜᱽᱬᱮ, ᱵᱟᱦᱟ, ᱥᱚᱦᱨᱟᱭ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱦᱤᱲᱤᱧᱚᱜ ᱠᱟᱱᱟ ᱟᱨᱠᱤ᱾ ᱚᱱᱟ ᱠᱚ ᱡᱟᱛᱮ ᱟᱞᱚ ᱵᱚᱱ ᱦᱤᱲᱤᱧ ᱢᱟ, ᱥᱮ ᱟᱵᱚᱱᱟᱜ ᱜᱮ ᱨᱮᱦᱮᱫ ᱠᱟᱱ ᱛᱟᱵᱚᱱᱟ ᱡᱟᱦᱟᱸ, ᱚᱱᱟ ᱨᱮᱦᱮᱫ ᱜᱮ ᱡᱩᱫᱤ ᱟᱢᱮᱢ ᱤᱭᱟᱹᱭᱟ, ᱩᱴᱠᱟᱹᱣ ᱜᱤᱰᱤ ᱠᱟᱜᱼᱟ, ᱦᱮᱸ ᱥᱮ? ᱟᱫᱚ ᱚᱱᱟ ᱠᱷᱚᱱ, ᱱᱚᱣᱟ ᱟᱢ ᱫᱚ ᱱᱚᱣᱟ ᱪᱮᱫ ᱞᱮᱠᱟᱢ ᱢᱚᱱᱮᱭᱮᱫᱟ ᱡᱮ ᱱᱚᱣᱟ ᱪᱮᱫ ᱞᱮᱠᱟ ᱛᱮᱵᱚᱱ ᱵᱟᱧᱪᱟᱣ ᱫᱚᱦᱚ ᱫᱟᱲᱮᱭᱟᱜᱼᱟ? ᱦᱮᱸ, ᱱᱚᱣᱟ ᱠᱚ ᱵᱟᱧᱪᱟᱣ ᱫᱚᱦᱚ ᱠᱚᱨᱛᱮ ᱜᱮᱞᱮ ᱡᱩᱣᱟᱹᱱ ᱠᱚ ᱞᱟᱦᱟ ᱦᱤᱡᱩᱜ ᱦᱩᱭᱩᱜᱼᱟ ᱟᱨ ᱚᱱᱠᱟᱱᱟᱜ ᱢᱤᱫᱴᱟᱝ ᱤᱱᱥᱴᱤᱴᱤᱭᱩᱴ ᱠᱚ ᱵᱮᱱᱟᱣ ᱦᱩᱭᱩᱜᱼᱟ᱾ ᱮᱴᱟᱜ ᱡᱟᱹᱛ ᱠᱚᱣᱟᱜ ᱡᱟᱦᱟᱸ ᱢᱮᱱᱟᱜᱼᱟ, ᱵᱚᱝᱜᱤᱭᱚ ᱥᱚᱝᱜᱤᱛ ᱯᱚᱨᱤᱥᱚᱫᱽ ᱠᱚ, ᱯᱨᱟᱪᱤᱱ ᱠᱚᱞᱟ ᱠᱮᱱᱫᱨᱚ, ᱵᱤᱵᱷᱤᱱᱱᱚ ᱨᱚᱠᱚᱢ ᱥᱚᱝᱜᱚᱴᱷᱚᱱ ᱤᱭᱟᱹ ᱠᱚ ᱵᱮᱱᱟᱣ ᱟᱠᱟᱫ ᱛᱮ ᱤᱱᱥᱴᱤᱴᱤᱭᱩᱴ ᱠᱚ, ᱟᱨ ᱩᱱᱠᱩ ᱛᱟᱞᱟ ᱛᱮᱠᱚ ᱪᱚᱨᱪᱟ ᱟᱹᱜᱩᱭᱮᱫᱟ ᱵᱤᱵᱷᱤᱱᱱᱚ ᱡᱟᱭᱜᱟ ᱨᱮ ᱠᱟᱹᱴᱤᱡ ᱜᱤᱫᱽᱨᱟᱹ ᱠᱚ, ᱦᱩᱰᱤᱧ ᱠᱷᱚᱱ ᱠᱚ ᱯᱨᱟᱭᱢᱟᱨᱤ ᱠᱷᱚᱱ ᱠᱚ ᱯᱟᱲᱦᱟᱜ ᱠᱟᱱᱟ, ᱮᱱᱮᱡ ᱥᱮᱨᱮᱧ, ᱨᱩ, ᱡᱷᱚᱛᱚ ᱠᱚ ᱪᱚᱨᱪᱟᱭᱮᱫᱟ ᱠᱚ, ᱞᱳᱠᱚ ᱜᱤᱛᱤ ᱥᱟᱶᱛᱮ ᱮᱴᱟᱜ ᱨᱚᱵᱤᱱᱫᱨᱚ ᱥᱚᱝᱜᱤᱛ ᱠᱚ, ᱟᱹᱰᱤ ᱨᱚᱠᱚᱢᱟᱜ ᱡᱷᱚᱛᱚ ᱜᱮᱠᱚ ᱪᱚᱨᱪᱟᱭᱮᱫᱟ ᱩᱱᱠᱩᱣᱟᱜ᱾ ᱦᱮᱸ, ᱚᱱᱠᱟ ᱠᱚ ᱰᱮᱵᱷᱞᱚᱯ ᱮᱫᱟ᱾ ᱟᱵᱚᱣᱟᱜ ᱫᱚ ᱵᱟᱹᱱᱩᱜᱼᱟ᱾ ᱵᱟᱹᱱᱩᱜᱼᱟ᱾ ᱚᱱᱟ ᱤᱱᱥᱴᱤᱴᱤᱭᱩᱴ ᱛᱟᱞᱟᱛᱮ ᱴᱷᱮᱱ ᱠᱷᱚᱱᱟᱜ ᱡᱮ ᱢᱤᱫᱴᱟᱝ ᱱᱚᱝᱠᱟ ᱢᱮᱱᱟᱜ ᱛᱟᱵᱚᱱᱟ ᱡᱮ ᱥᱚᱝᱜᱤᱛ ᱪᱚᱨᱪᱟ ᱥᱮ ᱡᱟᱦᱟᱸ ᱠᱚ ᱞᱟᱹᱭᱟ ᱟᱵᱚ ᱵᱚᱱ, ᱱᱚᱣᱟ ᱵᱚᱱ ᱥᱮᱬᱟ ᱫᱟᱲᱮᱭᱟᱜᱼᱟ᱾ ᱚᱱᱟ ᱫᱚ ᱟᱵᱚ ᱟᱵᱚ ᱛᱮᱵᱚᱱ ᱛᱮᱭᱟᱨ ᱡᱚᱝ ᱠᱟᱱᱟ ᱡᱮ ᱢᱤᱫᱴᱟᱝ ᱪᱚᱨᱪᱟ, ᱨᱩ ᱚᱨᱚᱝ ᱪᱮᱫ ᱟᱠᱚ ᱦᱩᱭᱩᱜᱼᱟ ᱥᱮ ᱥᱮᱨᱮᱧ ᱫᱩᱨᱟᱹᱝ ᱪᱮᱫ ᱟᱵᱚ ᱛᱮᱵᱚᱱ ᱤᱭᱟᱹᱭᱮᱫᱟ᱾ ᱟᱵᱚ ᱛᱮᱜᱮ ᱚᱱᱠᱟ ᱜᱮ ᱫᱤᱠᱩ ᱠᱚᱦᱚᱸ ᱚᱱᱠᱟ ᱜᱮ ᱟᱠᱚ ᱛᱮᱜᱮ ᱠᱚ ᱵᱮᱱᱟᱣ ᱠᱟᱫᱟ᱾ ᱯᱳᱭᱞᱳ ᱫᱚ ᱟᱠᱚ ᱛᱮᱜᱮ ᱠᱚ ᱵᱮᱱᱟᱣ ᱠᱟᱫᱟ, ᱛᱟᱨᱯᱚᱨᱮ ᱠᱚ ᱰᱤᱢᱟᱱᱰ ᱠᱟᱫᱟ ᱠᱚᱞᱮᱡᱽ ᱤᱭᱩᱱᱤᱵᱷᱟᱨᱥᱤᱴᱤ ᱠᱚᱨᱮ ᱟᱠᱚᱣᱟᱜ ᱢᱤᱭᱩᱡᱤᱠ ᱥᱟᱵᱡᱮᱠᱴ ᱞᱮᱠᱟ ᱠᱚ ᱪᱟᱹᱞᱩ ᱦᱚᱪᱚ ᱠᱟᱫᱟ᱾ ᱟᱨ ᱚᱱᱠᱟᱛᱮ ᱱᱤᱛᱚᱜ ᱫᱚ ᱨᱤᱥᱟᱨᱪ ᱮᱫᱟ ᱠᱚ, ᱚᱱᱟ ᱛᱮᱠᱚ ᱚᱞᱚᱜ ᱯᱟᱲᱦᱟᱜ ᱠᱟᱱᱟ ᱡᱮ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ ᱟᱠᱚᱣᱟᱜ ᱛᱮ, ᱛᱟᱦᱚᱞᱮ ᱚᱱᱟ ᱠᱚ ᱰᱮᱵᱷᱞᱚᱯᱚᱜ ᱠᱟᱱᱟ᱾ ᱢᱮᱱᱠᱷᱟᱱ ᱟᱵᱚᱱᱟᱜ ᱚᱱᱠᱟ ᱟᱵᱚ ᱛᱮᱜᱮ ᱯᱳᱭᱞᱳ ᱫᱚ ᱮᱦᱚᱵ ᱦᱩᱭᱩᱜ ᱛᱟᱵᱚᱱᱟ, ᱚᱱᱟ ᱠᱚ ᱮᱦᱚᱵ ᱠᱟᱛᱮ ᱟᱫᱚ ᱥᱚᱨᱠᱟᱨ ᱵᱚᱱ ᱪᱟᱹᱞᱩ ᱦᱚᱪᱚᱭᱟ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ᱾ ᱟᱫᱚ ᱱᱚᱣᱟ ᱦᱚᱸ ᱥᱚᱨᱠᱟᱨ ᱴᱷᱮᱱ ᱞᱟᱹᱭ ᱯᱟᱥᱱᱟᱣ ᱫᱚ ᱠᱷᱟᱱ ᱦᱩᱭ ᱟᱠᱟᱱ ᱜᱮᱭᱟ ᱟᱨᱠᱤ᱾ ᱟᱫᱚ ᱛᱤᱥ ᱠᱚ ᱚᱱᱠᱟᱱᱟᱜ ᱡᱟᱭᱜᱟ ᱠᱚ ᱮᱢᱟ ᱵᱚᱱ ᱠᱟᱱᱟ, ᱚᱱᱟ ᱦᱩᱭᱩᱜ ᱠᱟᱱᱟ ᱠᱟᱛᱷᱟ᱾ ᱦᱳᱭ, ᱚᱱᱟᱜᱮ ᱟᱨᱠᱤ ᱫᱚᱨᱠᱟᱨ ᱠᱟᱱᱟ ᱡᱷᱚᱛᱚ ᱜᱟᱶᱛᱟ ᱠᱚ ᱯᱟᱦᱴᱟ ᱠᱷᱚᱱ, ᱟᱵᱚᱨᱮᱱ ᱡᱟᱦᱟᱸᱭ ᱠᱚ ᱟᱪᱪᱷᱟ, ᱟᱹᱰᱤ ᱜᱟᱱ ᱞᱟᱝ ᱛᱷᱩᱛᱤ ᱠᱮᱫᱟ ᱵᱟᱹᱵᱩ, ᱟᱹᱰᱤ ᱥᱟᱨᱦᱟᱣ ᱜᱮ᱾